ᱠᱟᱹᱡ ᱠᱟᱹᱡ ᱵᱚᱛᱚᱨᱤᱧ ᱵᱩᱡᱷᱟᱹᱣᱮᱫ ᱛᱟᱦᱮᱱᱟ, ᱪᱤᱠᱟᱹᱛᱮ ᱯᱩᱞᱤᱥ ᱠᱚ ᱧᱟᱢ ᱤᱫᱤᱭᱮᱫ ᱠᱚ ᱛᱟᱦᱮᱱᱟ᱾ ᱟᱨ ᱡᱚᱦᱟᱨ ᱜᱮ ᱥᱟᱱᱟᱢ ᱠᱚ᱾ ᱟᱨ ᱛᱮᱦᱮᱧ ᱠᱟᱱᱟ 1 ᱡᱟᱱᱩᱣᱟᱨᱤ, ᱟᱨ ᱠᱷᱟᱨᱥᱟᱣᱟ ᱨᱮ ᱜᱳᱞᱤ ᱠᱟᱱᱰ ᱠᱷᱟᱹᱛᱤᱨ ᱛᱮ 30,000 ᱟᱵᱚ ᱟᱹᱫᱤᱵᱟᱹᱥᱤ ᱵᱚᱱ ᱜᱚᱡ ᱞᱮᱱ ᱛᱟᱦᱮᱱᱟ᱾ ᱮᱭᱥᱮ ᱵᱷᱤ ᱯᱤᱠᱱᱤᱠ ᱢᱟ ᱯᱨᱳᱜᱨᱟᱢ ᱢᱟ ᱵᱟᱹᱱᱩᱜᱼᱟ, ᱮᱭᱥᱮ ᱵᱷᱤ ᱵᱟᱹᱧ ᱢᱟᱱᱟᱣ ᱮᱫᱟ ᱯᱤᱠᱱᱤᱠ᱾ 1 ᱡᱟᱱᱩᱣᱟᱨᱤ ᱫᱚ ᱵᱟᱹᱧ ᱢᱟᱱᱟᱣ ᱜᱮᱭᱟ ᱯᱤᱠᱱᱤᱠ ᱦᱟᱢᱮᱥᱟ, ᱚᱱᱟ ᱞᱟᱦᱟ ᱥᱮᱨᱢᱟ ᱠᱷᱚᱱ ᱜᱮ᱾ ᱛᱚ ᱢᱟᱱᱮ ᱡᱟᱦᱟᱸ ᱛᱤᱥ ᱠᱷᱚᱱᱤᱧ ᱴᱷᱤᱠᱟᱹ ᱟᱠᱟᱫ, ᱩᱱ ᱠᱷᱚᱱ 1 ᱡᱟᱱᱩᱣᱟᱨᱤ ᱫᱚ ᱯᱤᱠᱱᱤᱠ ᱵᱟᱹᱧ ᱢᱟᱱᱟᱣᱟ᱾ ᱛᱚ ᱚᱱᱟ ᱠᱷᱟᱹᱛᱤᱨ ᱛᱮ ᱡᱟᱥᱴ ᱠᱷᱚᱲᱚᱜᱽᱯᱩᱨᱤᱧ ᱪᱟᱞᱟᱜ ᱠᱟᱱᱟ, ᱤᱧ ᱫᱟᱫᱟ ᱦᱚᱲ ᱢᱤᱫᱴᱮᱱ ᱦᱤᱡᱩᱜ ᱠᱟᱱᱟ᱾ ᱛᱚ ᱚᱱᱟ ᱠᱷᱟᱹᱛᱤᱨ ᱛᱮ ᱡᱟᱥᱴ ᱤᱧ ᱨᱮᱰᱤ ᱵᱟᱲᱟ ᱧᱚᱜ ᱠᱟᱱᱟ᱾ ᱟᱨ ᱛᱮᱦᱮᱧᱟᱜ ᱵᱷᱟᱜᱽ ᱫᱚᱲ ᱛᱚ ᱥᱮᱛᱟᱜ ᱠᱷᱚᱱ ᱜᱮ ᱦᱟᱱᱛᱮ ᱱᱟᱛᱮᱧ ᱪᱟᱞᱟᱜ ᱠᱟᱱᱟ 1 ᱡᱟᱱᱩᱣᱟᱨᱤ ᱨᱮ᱾ ᱟᱨ ᱪᱟᱞᱟᱜ ᱠᱟᱱᱟ ᱠᱷᱚᱲᱚᱜᱽᱯᱩᱨ ᱥᱮᱱ, ᱤᱱᱟᱹ ᱯᱚᱨᱮ ᱧᱮᱞ ᱜᱮ, ᱮᱭᱥᱮ ᱵᱷᱤ ᱩᱱᱟᱹᱜ ᱡᱷᱟᱹᱞ ᱛᱤᱥ ᱟᱹᱣᱨᱤᱧ ᱴᱨᱟᱵᱷᱮᱞᱟ᱾ ᱮᱠᱮᱞᱟ ᱢᱟᱱᱮ ᱠᱤ ᱥᱳᱞᱳ ᱨᱟᱭᱤᱰ ᱠᱟᱱᱟ ᱦᱟᱸᱜ᱾ ᱟᱨ ᱤᱧ ᱢᱚᱱᱮ ᱵᱟᱲᱟ ᱡᱩᱫᱤ ᱜᱳᱯᱨᱳ ᱛᱟᱦᱮᱸ ᱠᱚᱜᱼᱟ ᱥᱮ ᱵᱷᱚᱭᱚᱝᱠᱚᱨ ᱵᱞᱚᱜ ᱵᱮᱱᱟᱣ ᱠᱚᱜᱼᱟ ᱦᱩᱱᱟᱹᱝ, ᱥᱚᱪ ᱢᱮ᱾ ᱚᱱᱟ ᱵᱟᱹᱱᱩᱜᱼᱟ, ᱪᱮᱫ ᱮᱢ ᱪᱤᱠᱟᱹᱭᱟ? ᱨᱳᱰ ᱨᱮ ᱵᱞᱚᱜ ᱵᱟᱹᱧ ᱫᱟᱲᱮᱭᱟᱜᱼᱟ, ᱪᱤᱠᱟᱹᱛᱮ ᱤᱧ ᱵᱟᱵᱟ ᱫᱚᱢᱮ ᱨᱚᱦᱮᱫᱟᱭ ᱫᱟᱭ, ᱞᱟᱹᱭ ᱠᱤ ᱢᱤᱫ ᱛᱤ ᱛᱮ ᱜᱟᱹᱰᱤ ᱞᱟᱜᱟᱛᱮ ᱟᱞᱚᱢ ᱵᱞᱚᱜ ᱵᱟᱲᱟᱭᱟ᱾ ᱛᱚ ᱡᱟᱦᱟᱸ ᱛᱤᱨᱮᱜᱮ ᱵᱨᱮᱠ ᱤᱧ ᱦᱟᱛᱟᱣᱟ ᱩᱱᱜᱤᱧ ᱵᱞᱚᱜ ᱛᱟᱵᱚᱱᱟ᱾ ᱛᱚ ᱪᱚᱞᱚ ᱴᱷᱤᱠ ᱜᱮᱭᱟ, ᱛᱚᱵᱮ ᱪᱟᱞᱟᱣ ᱞᱮᱱ ᱜᱮᱵᱚᱱ᱾ 1 ᱡᱟᱱᱩᱣᱟᱨᱤ ᱠᱷᱚᱱᱤᱧ ᱵᱞᱚᱜ ᱮᱫᱟ, ᱛᱚ ᱢᱚᱱᱮᱧ ᱵᱟᱲᱟᱭᱟ ᱠᱤ ᱱᱤᱭᱟᱹ ᱥᱮᱨᱢᱟ ᱫᱚ ᱵᱷᱟᱜᱮ ᱜᱮ ᱯᱟᱞᱮ ᱵᱞᱚᱜ ᱵᱷᱤᱰᱤᱭᱳ ᱠᱚᱧ ᱵᱮᱱᱟᱣᱟ᱾ ᱛᱚ ᱱᱤᱛᱚᱜ ᱵᱮᱦᱨᱟᱜᱚᱲᱤ ᱥᱮᱴᱮᱨ ᱟᱠᱟᱱᱟ᱾ ᱟᱨ ᱢᱤᱫ ᱛᱤ ᱛᱮ ᱵᱞᱚᱜ ᱵᱟᱝ ᱠᱷᱟᱹᱛᱤᱨ ᱛᱮ ᱦᱚᱨ ᱠᱚ ᱵᱟᱹᱧ ᱫᱮᱠᱷᱟᱣ ᱞᱮᱭᱟ᱾ ᱟᱨ ᱯᱩᱨᱟᱹ ᱵᱮᱦᱨᱟᱜᱚᱲᱤ ᱥᱮᱫ ᱯᱩᱨᱟᱹᱯᱩᱨᱤ ᱵᱚᱱᱫᱚ ᱜᱮᱭᱟ, ᱢᱟᱱᱮ ᱟᱫᱷᱤᱠᱛᱟᱨ ᱫᱚᱠᱟᱱ ᱫᱚ 50% ᱫᱚᱠᱟᱱ ᱫᱚ ᱯᱟᱞᱮ ᱵᱚᱱᱫᱚ ᱜᱮᱭᱟ, ᱯᱟᱞᱮ 50 ᱠᱷᱚᱱᱟᱜ ᱵᱮᱥᱤ ᱜᱮ ᱦᱩᱭᱩᱜᱼᱟ᱾ ᱤᱧ ᱢᱚᱱᱮᱭᱮᱫ ᱛᱟᱦᱮᱱᱟ ᱠᱤ ᱢᱟᱥᱠ ᱢᱟ ᱵᱟᱹᱧ ᱟᱹᱜᱩ ᱟᱠᱟᱫ, ᱮᱠᱪᱩᱭᱮᱞᱤ ᱪᱤᱠᱟᱹᱭᱮᱱᱟ ᱠᱤ ᱤᱧᱟᱹᱜ ᱢᱟᱥᱠ ᱚᱸᱡᱽᱨᱟ ᱜᱮᱭᱟ᱾ ᱤᱧ ᱢᱚᱱᱮ ᱠᱮᱫᱟ ᱠᱤ ᱢᱟᱥᱠ ᱢᱤᱫᱴᱮᱱ ᱦᱟᱛᱟᱣᱟ ᱟᱨ ᱜᱞᱟᱵᱷᱥ ᱢᱤᱫᱴᱮᱱ ᱦᱟᱛᱟᱣᱟ᱾ ᱟᱨ ᱡᱟᱦᱟᱸ ᱫᱚᱠᱟᱱ ᱨᱮ ᱦᱟᱛᱟᱣ ᱤᱧ ᱢᱚᱱᱮᱭᱮᱫ ᱛᱟᱦᱮᱱᱟ ᱚᱱᱟ ᱫᱚᱠᱟᱱ ᱢᱟ ᱵᱚᱱᱫᱚ ᱜᱮᱭᱟ᱾ ᱛᱚ ᱪᱚᱞᱚ, ᱢᱤᱫᱴᱟᱝ ᱫᱚᱠᱟᱱ ᱠᱷᱩᱞᱟᱹᱣ ᱧᱟᱢ ᱟᱠᱟᱫᱟ, ᱵᱷᱟᱜᱮ ᱧᱚᱜᱼᱟ, ᱛᱚ ᱚᱸᱰᱮ ᱪᱟᱞᱟᱣ ᱞᱮᱱ ᱜᱮ᱾ ᱛᱤᱱᱟᱹᱜ ᱨᱮᱜᱮ? कितना करके? 20 रुपये, वो वाला 20 है, सूती कपड़ा का। और ये वाला? जर्सी कपड़ा का। चलो दीदी। ᱟᱨ 15 ᱠᱤᱞᱳᱢᱤᱴᱟᱨ ᱠᱷᱟᱱ ᱜᱮ ᱠᱷᱚᱲᱚᱜᱽᱯᱩᱨ ᱥᱮᱴᱮᱨᱚᱜᱼᱟ ᱦᱟᱸᱜ᱾ ᱠᱤᱪᱷᱩ ᱱᱤᱛᱚᱜ ᱦᱚᱨ ᱨᱤᱧ ᱛᱤᱸᱜᱩ ᱠᱟᱱᱟ ᱟᱨ ᱞᱟᱡ ᱵᱷᱟᱨᱤ ᱵᱷᱟᱨᱤᱧ ᱵᱩᱡᱷᱟᱹᱣᱮᱫ ᱛᱟᱦᱮᱱᱟ, ᱢᱟᱱᱮ ᱠᱤ ᱫᱟᱜ ᱵᱟᱞᱟ᱾ ᱛᱚ ᱟᱨ ᱱᱤᱛᱚᱜ ᱜᱮ ᱫᱟᱫᱟᱭ ᱯᱷᱳᱱ ᱞᱮᱫ ᱛᱟᱦᱮᱱᱟ ᱠᱤ ᱥᱮᱴᱮᱨ ᱟᱠᱟᱱᱟᱭ ᱠᱷᱚᱲᱚᱜᱽᱯᱩᱨ᱾ ᱛᱚ ᱟᱨ 15 ᱠᱤᱞᱳᱢᱤᱴᱟᱨ ᱵᱮᱥᱤ ᱫᱚ ᱵᱟᱝ ᱜᱮ, ᱟᱫᱷᱟ ᱜᱷᱚᱱᱴᱟ ᱜᱟᱱ ᱞᱟᱜᱟᱜᱼᱟ ᱢᱮ ᱵᱤ, ᱥᱮ ᱩᱱᱟᱹᱜ ᱦᱚᱸ ᱵᱟᱝ ᱞᱟᱜᱟᱜᱼᱟ ᱯᱟᱞᱮ ᱱᱟᱦᱟᱜ᱾ ᱪᱤᱠᱟᱹᱛᱮ ᱜᱟᱹᱰᱤ ᱥᱯᱤᱰ ᱛᱮᱜᱮ ᱪᱟᱞᱟᱜ ᱠᱟᱱᱟ, ᱮᱵᱷᱨᱮᱡᱽ 60 ᱠᱷᱚᱱ 70 ᱛᱮ ᱪᱟᱞᱟᱣ ᱠᱟᱹᱱᱟᱹᱧ᱾ ᱠᱟᱹᱡ ᱠᱟᱹᱡ ᱵᱚᱛᱚᱨᱤᱧ ᱵᱩᱡᱷᱟᱹᱣᱮᱫ ᱛᱟᱦᱮᱱᱟ, ᱪᱤᱠᱟᱹᱛᱮ ᱯᱩᱞᱤᱥ ᱠᱚ ᱧᱟᱢ ᱤᱫᱤᱭᱮᱫ ᱠᱚ ᱛᱟᱦᱮᱱᱟ ᱟᱨ ᱤᱧ ᱴᱷᱮᱱ ᱞᱟᱭᱥᱮᱱᱥ ᱜᱮ ᱵᱟᱹᱱᱩᱜ ᱟᱱᱟ᱾ ᱠᱷᱟᱹᱞᱤ ᱜᱟᱹᱰᱤ ᱨᱮᱭᱟᱜ ᱞᱟᱭᱥᱮᱱᱥ ᱤᱧ ᱟᱹᱜᱩ ᱟᱠᱟᱫᱼᱟ ᱟᱨ ᱪᱮᱫ ᱦᱚᱸ ᱜᱮ ᱵᱟᱹᱱᱩᱜ ᱟᱱᱟ᱾ ᱱᱟ ᱤᱱᱥᱩᱨᱮᱱᱥ ᱢᱮᱱᱟᱜᱼᱟ, ᱱᱟ ᱯᱚᱞᱤᱭᱩᱥᱚᱱ ᱯᱮᱯᱟᱨ ᱢᱮᱱᱟᱜᱼᱟ, ᱱᱟ ᱤᱧᱟᱹᱜ ᱞᱟᱭᱥᱮᱱᱥ ᱢᱮᱱᱟᱜᱼᱟ᱾ ᱛᱚ ᱴᱷᱤᱠ ᱜᱮᱭᱟ, ᱛᱚ ᱯᱷᱤᱨ ᱠᱷᱚᱲᱚᱜᱽᱯᱩᱨ ᱥᱮᱴᱮᱨ ᱠᱟᱛᱮ ᱜᱮᱵᱚᱱ ᱧᱟᱯᱟᱢᱟ ᱦᱟᱸᱜ᱾ ᱟᱹᱰᱤ ᱯᱟᱸᱡᱟ ᱯᱟᱸᱡᱟ ᱛᱮ, ᱮᱠᱪᱩᱭᱮᱞᱤ ᱢᱟᱱᱮ ᱪᱮᱫ ᱞᱮᱠᱟ, ᱤᱧ ᱢᱟ ᱢᱟᱱᱮ ᱱᱚᱰᱮ ᱯᱷᱳᱱ ᱦᱚᱸ ᱫᱚᱦᱚ ᱨᱮᱭᱟᱜ ᱡᱟᱭᱜᱟ ᱵᱟᱹᱱᱩᱜ ᱟᱱᱟ᱾ ᱛᱚ ᱡᱟᱥᱴ ᱞᱳᱠᱮᱥᱚᱱ ᱤᱧ ᱧᱮᱞ ᱮᱫᱟ, ᱯᱚᱠᱮᱴ ᱨᱮ ᱥᱟᱢᱵᱟᱣ ᱫᱟᱲᱮ ᱦᱤᱡᱩᱜ ᱠᱟᱱᱟ᱾ ᱛᱚ ᱠᱟᱹᱡ ᱞᱚᱢᱵᱟ ᱨᱟᱣᱩᱱᱰ ᱠᱟᱛᱮ ᱦᱤᱡᱩᱜ ᱦᱩᱭᱮᱱ ᱛᱤᱧᱟ᱾ ᱟᱨ ᱦᱟᱱᱟ ᱫᱷᱟᱣ ᱫᱚ ᱥᱚᱨᱴᱠᱟᱴ ᱜᱮ ᱦᱮᱡ ᱦᱩᱭ ᱞᱮᱱ ᱛᱟᱦᱮᱱᱟ, ᱪᱤᱠᱟᱹᱛᱮ ᱠᱟᱠᱟ ᱦᱚᱲ ᱫᱚ ᱵᱟᱲᱟᱭ ᱜᱮ ᱛᱟᱦᱮᱱᱟ, ᱟᱨ ᱤᱧ ᱢᱟ ᱵᱟᱹᱧ ᱵᱟᱲᱟᱭ ᱛᱟᱦᱮᱱᱟ᱾ ᱚᱱᱟ ᱛᱮ ᱟᱹᱰᱤ ᱞᱚᱢᱵᱟ ᱪᱚᱲᱟ ᱨᱟᱣᱩᱱᱰ ᱢᱟᱨ ᱠᱟᱛᱮᱧ ᱥᱮᱴᱮᱨ ᱠᱟᱱᱟ᱾ ᱡᱟᱦᱟᱸ ᱞᱮᱠᱟᱛᱤᱧ ᱥᱮᱴᱮᱨ ᱮᱱᱟ᱾ ᱛᱚ ᱫᱟᱫᱟ ᱚᱲᱟᱜ ᱦᱤᱡᱩᱜ ᱠᱟᱱᱟ, ᱤᱱᱟᱹ ᱯᱚᱨᱮ ᱞᱚᱜᱚᱱ ᱫᱷᱟᱨᱟ ᱞᱤᱧ ᱪᱟᱞᱟᱜᱼᱟ᱾ 4ᱴᱟ ᱵᱟᱡᱟᱣ ᱮᱱᱟ ᱱᱚᱰᱮ ᱜᱮ᱾ ᱥᱟᱹᱜᱩᱱ ᱥᱮᱛᱟᱜ ᱤᱧᱟᱹᱜ ᱚᱲᱟᱜ ᱠᱷᱚᱱ᱾ ᱟᱨ ᱛᱮᱦᱮᱧ ᱠᱟᱱᱟ, ᱴᱷᱤᱠ ᱫᱚ ᱵᱟᱹᱧ ᱧᱮᱞ ᱞᱮᱫ᱾ ᱛᱮᱦᱮᱧ ᱠᱟᱱᱟ 7 ᱛᱟᱹᱨᱤᱠᱷ ᱟᱨ 1 ᱛᱟᱹᱨᱤᱠᱷ ᱤᱧ ᱨᱟᱭᱤᱰ ᱞᱮᱫ ᱛᱟᱦᱮᱱᱟ᱾ ᱛᱮᱦᱮᱧ ᱥᱮᱛᱟᱜ ᱠᱟᱱᱟ, ᱟᱹᱰᱤ ᱫᱤᱱ ᱠᱷᱚᱱ ᱵᱞᱚᱜ ᱜᱮ ᱵᱟᱹᱧ ᱵᱮᱱᱟᱣ ᱠᱟᱜᱼᱟ, ᱢᱟᱱᱮ ᱠᱤ ᱪᱮᱫ ᱤᱧ ᱪᱤᱠᱟᱹᱭᱟ ᱪᱮᱫ ᱵᱟᱹᱧ ᱪᱤᱠᱟᱹᱭᱟ ᱵᱟᱹᱧ ᱴᱷᱤᱠᱟᱹᱭᱮᱫ ᱛᱟᱦᱮᱱᱟ᱾ ᱛᱚ ᱡᱚᱛᱚ ᱠᱷᱚᱱ ᱞᱟᱦᱟᱧ ᱵᱨᱟᱥ ᱞᱮᱱᱜᱮ, ᱤᱱᱟᱹ ᱯᱚᱨᱮ ᱟᱯᱮ ᱠᱚ ᱥᱟᱶ ᱧᱟᱯᱟᱢᱟ᱾ ᱪᱚᱞᱚ᱾ ᱛᱚ ᱵᱨᱟᱥ ᱵᱟᱲᱟ ᱠᱚ ᱦᱩᱭᱱᱟ, ᱟᱨ ᱠᱟᱛᱷᱟ ᱫᱚ ᱚᱱᱠᱟᱭᱮᱱᱟ ᱠᱤ ᱦᱚᱞᱟ ᱡᱟᱥᱴ ᱵᱷᱤᱰᱤᱭᱳ ᱠᱚ ᱧᱮᱞ ᱵᱟᱲᱟᱭᱮᱫ ᱛᱟᱦᱮᱱᱟ, ᱮᱰᱤᱴ ᱵᱟᱹᱧ ᱮᱰᱤᱴ ᱟᱠᱟᱫᱼᱟ᱾ ᱛᱚ ᱟᱹᱰᱤ ᱥᱚᱨᱴ ᱜᱮ ᱵᱮᱱᱟᱣ ᱞᱮᱱ ᱛᱟᱦᱮᱱᱟ, 4 ᱢᱤᱱᱤᱴ ᱜᱟᱱ᱾ ᱛᱚᱧ ᱢᱚᱱᱮ ᱠᱮᱫᱼᱟ ᱠᱤ ᱡᱟᱦᱟᱱᱟᱜ ᱞᱟᱹᱭ ᱵᱟᱲᱟ ᱦᱩᱭᱩᱜᱼᱟ᱾ ᱡᱚᱜᱮ ᱫᱟᱠᱟ ᱥᱮ ᱛᱚ ᱥᱟᱰᱮ ᱜᱮᱭᱟ᱾ ᱟᱫᱚ ᱡᱟᱦᱟᱸ ᱮᱢᱟᱡᱚᱱ ᱨᱮᱭᱟᱜ ᱯᱮᱡᱽ ᱢᱮᱱᱟᱜ ᱛᱤᱧᱟᱹ, ᱡᱟᱦᱟᱸᱭ ᱠᱚ ᱵᱞᱚᱜᱤᱝ ᱵᱷᱟᱹᱜᱤ ᱯᱮ ᱠᱩᱥᱤᱭᱟᱜᱼᱟ ᱭᱟ ᱯᱷᱤᱨ ᱵᱞᱚᱜᱟᱨ ᱵᱮᱱᱟᱣ ᱥᱟᱱᱟ ᱯᱮᱭᱟ, ᱛᱚ ᱯᱷᱤᱨ ᱧᱮᱞ ᱛᱟᱵᱚᱱ ᱯᱮ ᱤᱧᱟᱹᱜ ᱥᱟᱡᱮᱥᱚᱱ, ᱢᱟᱱᱮ ᱠᱤ ᱪᱮᱫ ᱞᱮᱠᱟ ᱤᱧᱤᱧ ᱫᱚᱦᱚ ᱟᱠᱟᱫ, ᱚᱠᱟ ᱠᱚ ᱯᱷᱳᱱ ᱵᱷᱟᱹᱜᱤᱭᱟ ᱮᱥᱮ ᱵᱞᱚᱜᱤᱝ ᱞᱟᱹᱜᱤᱫ ᱛᱮ, ᱟᱨ ᱚᱠᱟ ᱠᱚ ᱞᱳ ᱵᱟᱡᱮᱴ ᱠᱮᱢᱮᱨᱟ ᱵᱷᱟᱹᱜᱤᱭᱟ᱾ ᱤᱭᱩᱴᱤᱭᱩᱵᱽ ᱠᱚ ᱧᱮᱞ ᱵᱟᱲᱟ ᱦᱟᱱᱛᱮ ᱠᱟᱛᱮ ᱡᱟᱦᱟᱸ ᱛᱤᱱᱟᱹᱜ ᱤᱧ ᱵᱷᱟᱹᱜᱤᱧ ᱵᱩᱡᱷᱟᱹᱣ ᱠᱮᱫᱟ ᱠᱤ ᱞᱳ ᱵᱟᱡᱮᱴ ᱨᱮ ᱱᱚᱣᱟ ᱠᱮᱢᱮᱨᱟ ᱫᱚ ᱵᱚᱦᱚᱛ ᱜᱮ ᱵᱷᱟᱹᱜᱤᱭᱟ᱾ ᱛᱚ ᱢᱤᱫ ᱫᱷᱟᱣ ᱧᱮᱞ ᱛᱟᱵᱚᱱ ᱯᱮ᱾ ᱟᱹᱰᱤ ᱵᱷᱟᱹᱜᱤ ᱵᱩᱡᱷᱟᱹᱣ ᱮᱱᱟ ᱩᱱᱟᱹᱜ ᱨᱟᱭᱤᱰ ᱠᱟᱛᱮᱫ᱾ ᱯᱷᱟᱥᱴ ᱴᱟᱭᱤᱢ ᱤᱧ ᱮᱠᱞᱟ ᱜᱤᱧ ᱨᱟᱭᱤᱰ ᱮᱫᱟ᱾ ᱱᱚᱣᱟ ᱜᱮ ᱤᱧᱟᱹᱜ ᱡᱚᱛᱚ ᱠᱷᱚᱱ ᱞᱟᱦᱟ ᱨᱟᱭᱤᱰ ᱠᱟᱱᱟ᱾ ᱮᱭᱥᱮ ᱫᱚ ᱡᱷᱟᱹᱞ, ᱮᱭᱥᱮ ᱫᱚ ᱩᱱᱟᱹᱜ ᱡᱷᱟᱹᱞ ᱦᱚᱸ ᱵᱟᱹᱧ ᱴᱨᱟᱵᱷᱮᱞ ᱠᱟᱱᱟ ᱞᱟᱦᱟ ᱠᱚᱫᱚ᱾ 60 ᱠᱤᱞᱳᱢᱤᱴᱟᱨ ᱦᱚᱸ, 60-70 ᱠᱤᱞᱳᱢᱤᱴᱟᱨ ᱤᱧ ᱞᱟᱹᱭ ᱫᱚ ᱟᱹᱰᱤ ᱡᱷᱟᱹᱞ ᱛᱟᱦᱮᱸ ᱠᱟᱱᱟ᱾ ᱟᱨ ᱟᱹᱰᱤ ᱵᱷᱟᱹᱜᱤ ᱵᱩᱡᱷᱟᱹᱣ ᱮᱱᱟ ᱨᱟᱭᱤᱰ ᱠᱟᱛᱮᱫ᱾ ᱟᱨ ᱤᱧ ᱢᱚᱱᱮᱭᱮᱫᱟᱹᱧ ᱠᱤ ᱯᱷᱤᱭᱩᱪᱟᱨ ᱨᱮ ᱱᱚᱝᱠᱟ ᱜᱮ ᱴᱨᱟᱵᱷᱮᱞ ᱟᱹᱧ, ᱟᱹᱰᱤ ᱵᱷᱟᱹᱜᱤ ᱵᱩᱡᱷᱟᱹᱜᱼᱟ᱾ ᱞᱮᱠᱤᱱ ᱤᱧ ᱴᱷᱮᱱ ᱞᱟᱭᱥᱮᱱᱥ ᱵᱟᱹᱱᱩᱜ ᱟᱱᱟ᱾ ᱛᱚ ᱡᱟᱦᱟᱸᱭ ᱠᱚ ᱡᱩᱫᱤ ᱚᱱᱠᱟ ᱜᱟᱛᱮ ᱡᱚᱴᱟᱣ ᱠᱚ ᱢᱮᱱᱟᱜ ᱛᱟᱵᱚᱱᱟ ᱠᱤ ᱞᱚᱜᱚᱱ ᱫᱷᱟᱨᱟ ᱞᱟᱭᱥᱮᱱᱥ ᱵᱮᱱᱟᱜ ᱢᱟ, ᱚᱱᱟ ᱨᱮ ᱡᱩᱫᱤ ᱩᱯᱟᱹᱭ ᱢᱮᱱᱟᱜ ᱠᱷᱟᱱ ᱫᱚ ᱤᱧ ᱟᱯᱮ ᱠᱚ ᱥᱟᱞᱟᱜ ᱠᱚᱱᱴᱮᱠᱴ ᱦᱟᱛᱟᱣ ᱛᱟᱵᱚᱱᱟᱹᱧ, ᱭᱟ ᱯᱷᱤᱨ ᱟᱯᱮ ᱤᱧ ᱤᱱᱥᱴᱟᱜᱨᱟᱢ ᱭᱟ ᱯᱷᱤᱨ ᱯᱷᱮᱥᱵᱩᱠ ᱨᱮ ᱴᱮᱠᱥᱴ ᱵᱷᱮᱡᱟᱧ ᱛᱟᱵᱚᱱ ᱯᱮ, ᱢᱮᱥᱮᱡᱽ ᱠᱚ, ᱟᱨ ᱠᱟᱛᱷᱟ ᱟᱵᱚᱱ ᱚᱸᱰᱮ ᱜᱮ᱾ ᱞᱚᱜᱚᱱ ᱫᱷᱟᱨᱟ ᱵᱮᱱᱟᱣ ᱞᱮᱠᱷᱟᱱ ᱥᱮ ᱟᱹᱰᱤ ᱴᱨᱟᱵᱷᱮᱞ ᱥᱟᱱᱟᱧ ᱠᱟᱱᱟ ᱚᱱᱠᱟ ᱵᱟᱭᱤᱠ ᱠᱚᱛᱮ, ᱟᱨ ᱞᱟᱭᱥᱮᱱᱥ ᱠᱚ ᱵᱟᱝ ᱠᱷᱟᱹᱛᱤᱨ ᱛᱮ ᱵᱷᱚᱨᱥᱟ ᱵᱟᱝ ᱵᱩᱡᱷᱟᱹᱜ ᱠᱟᱱᱟ ᱡᱟᱦᱟᱸ ᱥᱮᱫ ᱪᱟᱞᱟᱜ ᱠᱚ᱾ ᱟᱨ ᱟᱹᱰᱤ ᱟᱹᱰᱤ ᱤᱠᱟᱹᱧ ᱠᱷᱚᱡᱚᱜ ᱠᱟᱱᱟ ᱡᱚᱭ ᱥᱤᱝ ᱴᱷᱮᱱ, ᱪᱤᱠᱟᱹᱛᱮ ᱩᱱᱤᱧ ᱢᱮᱛᱟᱭ ᱛᱟᱦᱮᱱᱟ ᱠᱤ ᱟᱯᱮᱭᱟᱜ ᱡᱤᱞ ᱡᱚᱢ ᱨᱤᱧ ᱪᱟᱞᱟᱜᱼᱟ, ᱞᱮᱠᱤᱱ ᱚᱱᱠᱟ ᱠᱷᱟᱹᱛᱤᱨ ᱜᱮ ᱤᱧ ᱵᱟᱹᱧ ᱵᱷᱚᱨᱥᱟᱭᱮᱫ ᱛᱟᱦᱮᱱᱟ᱾ ᱱᱚᱰᱮ ᱫᱚ ᱚᱱᱟ ᱛᱮᱞᱤᱧ ᱪᱟᱞᱟᱣ ᱞᱮᱱᱟ, ᱤᱧᱟᱹᱜ ᱜᱟᱹᱰᱤ ᱫᱚ ᱵᱟᱝ ᱠᱟᱱ ᱛᱟᱦᱮᱱᱟ, ᱢᱤᱫᱴᱟᱝ ᱫᱟᱫᱟ ᱦᱚᱲᱟᱜ ᱠᱟᱱ ᱜᱮ ᱛᱟᱦᱮᱱᱟ᱾ ᱞᱟᱹᱭᱮᱫᱼᱟ ᱠᱤ ᱡᱟᱦᱟᱱᱟᱜ ᱯᱨᱚᱵᱞᱮᱢ ᱦᱩᱭᱩᱜ ᱠᱷᱟᱱ ᱫᱚ ᱤᱧ ᱢᱤᱱᱟᱹᱧᱟ, ᱤᱧᱤᱧ ᱯᱮᱭᱟ, ᱠᱳᱱᱳ ᱟᱞᱚᱢ ᱵᱚᱛᱚᱨᱚᱜᱼᱟ, ᱡᱩᱫᱤ ᱯᱩᱞᱤᱥ ᱠᱚ ᱥᱟᱵ ᱯᱮ ᱠᱷᱟᱱ ᱫᱚ᱾ ᱴᱷᱤᱠ ᱜᱮᱭᱟ, ᱛᱚᱵᱮ ᱚᱱᱛᱮ ᱨᱤᱧ ᱪᱟᱞᱟᱣ ᱞᱮᱱ ᱛᱟᱦᱮᱱᱟ, ᱞᱮᱠᱤᱱ ᱱᱤᱡᱮ ᱜᱟᱹᱰᱤ ᱫᱚ ᱡᱩᱫᱤ ᱥᱟᱵ ᱢᱮᱭᱟ 5-6 ᱦᱟᱡᱟᱨ ᱴᱟᱠᱟ ᱦᱟᱛᱟᱣᱟ, ᱟᱨᱚ ᱤᱱᱥᱩᱨᱮᱱᱥ ᱦᱚᱸ ᱵᱟᱹᱱᱩᱜᱼᱟ ᱜᱟᱹᱰᱤ ᱨᱮᱭᱟᱜ, ᱢᱟᱱᱮ ᱠᱤ ᱪᱟᱵᱟ ᱟᱠᱟᱱᱟ᱾ ᱟᱨ ᱤᱧᱟᱹᱜ ᱞᱟᱭᱥᱮᱱᱥ ᱦᱚᱸ ᱵᱟᱹᱱᱩᱜ ᱜᱮᱭᱟ, ᱛᱚ ᱚᱱᱟ ᱠᱷᱟᱹᱛᱤᱨ ᱛᱮ ᱵᱟᱹᱧ ᱴᱨᱟᱵᱷᱮᱞ ᱵᱟᱲᱟᱭᱮᱫᱟ᱾ ᱟᱨ ᱴᱷᱤᱠ ᱜᱮᱭᱟ ᱛᱚᱵᱮ, ᱟᱨ ᱣᱮᱥᱮ ᱵᱷᱤ ᱪᱮᱫ ᱦᱚᱸ ᱵᱟᱹᱧ ᱩᱭᱦᱟᱹᱨ ᱫᱟᱲᱮᱭᱟᱜ ᱠᱟᱱᱟ ᱱᱤᱛᱚᱜ ᱢᱟ ᱞᱟᱹᱭ ᱨᱮᱭᱟᱜ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱩᱫᱤ ᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱪᱤᱠᱟᱹᱛᱮ ᱵᱞᱚᱜ ᱵᱷᱤᱰᱤᱭᱳ ᱠᱚᱧ ᱰᱟᱞᱟᱣ ᱵᱟᱲᱟᱭ ᱜᱮᱭᱟ᱾ ᱵᱷᱟᱹᱜᱤ ᱵᱷᱟᱹᱜᱤᱭᱟᱜ ᱛᱮᱦᱮᱧ ᱫᱚ ᱵᱮᱥᱤ ᱵᱟᱹᱧ ᱴᱨᱟᱵᱷᱮᱞ ᱟᱠᱟᱫᱼᱟ, ᱯᱤᱠᱱᱤᱠ ᱠᱚᱦᱚᱸ ᱚᱠᱟ ᱛᱮᱦᱚᱸ ᱵᱟᱹᱧ ᱪᱟᱞᱟᱣ ᱟᱠᱟᱱᱟ, ᱛᱚ ᱚᱱᱟ ᱠᱷᱟᱹᱛᱤᱨ ᱛᱮ ᱵᱟᱫ ᱵᱟᱹᱠᱤ ᱡᱚᱛᱚ ᱱᱟᱯᱟᱭ ᱜᱮᱭᱟ᱾